ᱢᱤᱫ ᱠᱷᱟᱴᱚ ᱠᱟᱹᱦᱱᱤ, ᱫᱩᱞᱟᱹᱲ ᱢᱤᱨᱩ᱾ ᱦᱟᱸᱥᱫᱟ ᱵᱟᱠᱷᱩᱞ ᱨᱮ ᱡᱟᱱᱟᱢ ᱠᱟᱛᱮ, ᱡᱟᱱᱟᱢ ᱛᱟᱨᱟ ᱜᱮ ᱡᱟᱱᱟᱢ ᱟᱭᱳ ᱫᱚ ᱪᱩᱰᱟᱹᱨ ᱵᱟᱹᱜᱤᱭᱟᱫᱮ ᱢᱤᱫ ᱠᱩᱲᱤ ᱜᱤᱫᱽᱨᱟᱹ ᱦᱟᱜ ᱧᱩᱛᱩᱢ ᱜᱮ ᱢᱤᱨᱩ ᱫᱚ᱾ ᱡᱟᱱᱟᱢ ᱵᱟᱵᱟ ᱦᱟᱜ ᱩᱢᱩᱞ ᱨᱮ ᱵᱚᱭᱦᱟ ᱠᱚᱣᱟᱜ ᱫᱩᱞᱟᱹᱲ ᱠᱚᱞᱮ ᱨᱮ ᱦᱟᱨᱟ ᱵᱩᱨᱩ ᱟᱠᱟᱱ ᱨᱮᱦᱚᱸ, ᱵᱚᱭᱚᱥ ᱨᱮᱭᱟᱜ ᱦᱟᱨᱟ ᱟᱨ ᱚᱠᱛᱚ ᱨᱮᱭᱟᱜ ᱞᱟᱦᱟ ᱛᱟᱞᱟᱨᱮ ᱥᱟᱱᱟᱢ ᱞᱮᱠᱟᱱ ᱥᱮᱪᱮᱫ ᱜᱮ ᱟᱢᱮᱴ ᱤᱫᱤ ᱟᱠᱟᱫᱼᱟ ᱢᱤᱨᱩ᱾ ᱵᱟᱞᱮ ᱩᱢᱮᱨ ᱠᱷᱚᱱ ᱜᱮ ᱥᱟᱶᱛᱟ ᱨᱮᱱᱟᱜ ᱜᱚᱨᱚᱡᱽ ᱫᱚ ᱥᱮᱛᱟᱜ ᱡᱮᱰᱮᱨ ᱥᱤᱛᱩᱝ ᱞᱮᱠᱟ ᱟᱡᱟᱜ ᱢᱚᱱᱮ ᱨᱮ ᱛᱟᱨᱥᱮ ᱵᱚᱞᱚ ᱜᱚᱫ ᱟᱠᱟᱱᱟ᱾ ᱧᱩᱛᱟᱹᱛ ᱚᱲᱟᱜ ᱨᱮ ᱥᱟᱹᱲᱤᱢ ᱵᱷᱩᱜᱟᱹᱜ ᱠᱷᱚᱱ ᱪᱟᱸᱫᱚ ᱛᱟᱨᱟᱥ ᱛᱮᱨᱟᱝ ᱵᱚᱞᱚ ᱜᱚᱫ ᱟᱠᱟᱱ ᱞᱮᱠᱟ ᱢᱤᱨᱩᱣᱟᱜ ᱧᱩᱛᱟᱹᱛ ᱥᱟᱶᱛᱟ ᱨᱮᱦᱚᱸ ᱯᱟᱹᱨᱥᱤ ᱯᱚᱦᱟ ᱚᱞ ᱪᱤᱠᱤ ᱫᱟᱨᱟᱭ ᱛᱮᱜᱮ ᱢᱤᱫ ᱫᱤᱱ ᱦᱤᱞᱚᱜ ᱢᱟᱨᱥᱟᱞ ᱵᱚᱞᱚᱱᱟ ᱢᱮᱱᱛᱮ ᱟᱡᱟᱜ ᱢᱚᱱᱮ ᱨᱮ ᱜᱟᱹᱦᱤᱨ ᱯᱟᱹᱛᱭᱟᱹᱣ ᱢᱮᱱᱟᱜᱼᱟ᱾ ᱚᱞᱚᱜ ᱟᱥᱲᱟ ᱨᱮ ᱚᱞ ᱪᱤᱠᱤ ᱛᱮ ᱚᱞᱚᱜ ᱨᱮᱱᱟᱜ ᱛᱟᱠ ᱵᱟᱹᱱᱩᱜ ᱟᱱ ᱨᱮᱦᱚᱸ, ᱞᱮᱛᱟᱲ ᱜᱮ ᱪᱤᱠᱤ ᱪᱮᱫᱚᱜ ᱨᱮᱭᱟᱜ ᱪᱩᱦᱩᱞ ᱫᱚ ᱟᱡᱟᱜ ᱢᱚᱱᱮ ᱨᱮ ᱥᱚᱝ ᱯᱮᱨᱮᱡ ᱛᱟᱦᱮᱱᱟ᱾ ᱚᱱᱟ ᱞᱟᱹᱜᱤᱫ ᱛᱮ ᱚᱠᱛᱚ ᱟᱨ ᱴᱷᱟᱶ ᱨᱮᱭᱟᱜ ᱫᱚ ᱞᱟᱹᱠᱛᱤ ᱜᱮ ᱵᱟᱹᱱᱩᱜ ᱟᱱᱟ ᱟᱡ ᱞᱟᱹᱜᱤᱫ᱾ ᱪᱤᱠᱤ ᱪᱮᱫᱚᱜ ᱚᱠᱛᱚ ᱨᱮᱫᱚ ᱱᱚᱝᱠᱟ ᱢᱚᱱᱮ ᱨᱮ ᱪᱩᱦᱩᱞᱮ ᱟᱹᱭᱠᱟᱹᱣᱟ, ᱡᱮᱢᱚᱱ ᱡᱟᱱᱟᱢ ᱟᱭᱳ ᱠᱚᱞᱮ ᱨᱮ ᱢᱤᱨᱩ ᱫᱚ᱾ ᱚᱠᱛᱚ ᱨᱮᱱᱟᱜ ᱞᱟᱦᱟᱱᱛᱤ ᱥᱟᱶᱛᱮ ᱡᱩᱜᱽ ᱦᱚᱸ ᱟᱹᱨᱩ ᱯᱷᱮᱨᱟᱣ ᱤᱫᱤ ᱟᱠᱟᱱᱟ᱾ ᱩᱛᱱᱟᱹᱣ ᱨᱮᱱᱟᱜ ᱞᱟᱦᱟᱱᱛᱤ ᱰᱟᱦᱟᱨ ᱨᱮ ᱡᱷᱚᱛᱚᱣᱟᱜ ᱟᱹᱨᱩ ᱯᱷᱮᱨᱟᱣ ᱥᱟᱶᱛᱮ ᱥᱟᱱᱟᱢᱟᱜ ᱞᱟᱦᱟ ᱤᱫᱤ ᱟᱠᱟᱱᱟ᱾ ᱤᱠᱷᱟᱹᱱ ᱢᱤᱨᱩᱣᱟᱜ ᱢᱚᱱᱮ ᱫᱚ ᱢᱚᱠᱚᱧᱚᱜᱼᱟ ᱞᱮᱛᱟᱲ ᱱᱚᱣᱟ ᱠᱷᱟᱹᱛᱤᱨ, ᱪᱮᱫᱟᱜ ᱪᱚ ᱟᱡᱟᱜ ᱥᱟᱶᱛᱟ ᱢᱟ ᱴᱷᱟᱠᱮ ᱫᱚᱦᱚᱭᱮᱱ ᱞᱮᱠᱟᱭ ᱟᱹᱭᱠᱟᱹᱣᱟ, ᱡᱟᱦᱟᱸ ᱠᱷᱟᱹᱛᱤᱨ ᱟᱡᱟᱜ ᱡᱤᱣᱤ ᱦᱚᱸ ᱟᱞᱟᱝ ᱠᱟᱱᱴᱟ ᱨᱮ ᱠᱟᱱᱴᱮ ᱫᱚᱦᱚᱭᱮᱱ ᱞᱮᱠᱟᱭ ᱵᱩᱡᱷᱟᱹᱣᱟ᱾ ᱚᱱᱟᱛᱮ ᱢᱤᱨᱩᱣᱟᱜ ᱡᱤᱣᱤ ᱫᱚ ᱢᱮᱫ ᱯᱮᱨᱮᱡ ᱢᱮᱫ ᱫᱟᱜ ᱥᱟᱶᱛᱮ ᱢᱤᱨᱩᱭ ᱠᱩᱞᱤᱭᱮᱭᱟ ᱱᱚᱣᱟ᱾ ᱢᱤᱫ ᱜᱟᱲ ᱢᱟᱹᱱᱢᱤ, ᱢᱤᱫ ᱠᱷᱚᱲ ᱵᱚᱭᱦᱟ, ᱪᱮᱫᱟᱜ ᱜᱚᱴᱟ ᱫᱷᱟᱹᱨᱛᱤ ᱵᱚᱱ ᱦᱟᱹᱴᱤᱧ ᱪᱟᱵᱟ ᱦᱚᱪᱚᱭᱮᱱᱟ? ᱪᱮᱫᱟᱜ ᱟᱵᱚ ᱫᱚ ᱱᱤᱛᱚᱜ ᱫᱷᱟᱹᱵᱤᱡ ᱦᱚᱸ ᱪᱷᱟᱹᱛᱤᱠ ᱜᱚᱵᱚᱞ ᱨᱮᱜᱮ ᱛᱟᱦᱮᱱ ᱵᱚᱱ ᱵᱚᱲᱦᱮ ᱟᱠᱟᱱᱟ? ᱮᱴᱟᱜ ᱮᱴᱟᱜ ᱴᱷᱟᱶ ᱨᱮᱱᱟᱜ, ᱮᱴᱟᱜ ᱮᱴᱟᱜ ᱚᱞ ᱨᱚᱲ ᱨᱮᱱᱟᱜ ᱚᱨᱥᱚᱝ ᱛᱮ ᱞᱚᱴᱚᱢ ᱠᱟᱛᱮ ᱪᱮᱫᱟᱜ ᱟᱵᱚᱣᱟᱜ ᱪᱟᱸᱫᱚ ᱛᱟᱨᱟᱥ ᱞᱮᱠᱟᱱ ᱱᱤᱨᱚᱲ ᱡᱟᱱᱟᱢ ᱟᱲᱟᱝ ᱦᱚᱸ ᱜᱟᱲᱢᱟᱜ ᱪᱟᱵᱟᱭᱮᱱᱟ? ᱵᱟᱹᱴᱤ ᱵᱟᱹᱴᱤ ᱚᱛ ᱦᱟᱥᱟ ᱢᱮᱱᱟᱜ ᱛᱟᱵᱚ ᱨᱮᱦᱚᱸ ᱪᱮᱫᱟᱜ ᱞᱮᱛᱟᱲ ᱜᱮ ᱟᱵᱚ ᱫᱚ ᱪᱷᱟᱹᱛᱤᱠ ᱵᱟᱹᱫᱽ ᱵᱟᱹᱭᱦᱟᱹᱲ ᱨᱮ ᱢᱩᱞᱤᱭᱟᱹ ᱠᱟᱛᱮ, ᱱᱟᱢᱟᱞ ᱫᱤᱥᱚᱢ ᱨᱮ ᱠᱷᱟᱴᱟᱣ ᱠᱟᱛᱮ, ᱦᱟᱺᱰᱤ ᱯᱟᱹᱨᱣᱟᱹ ᱵᱷᱟᱹᱴᱤ ᱠᱟᱛᱮ ᱜᱮᱵᱚᱱ ᱟᱹᱥᱩᱞ ᱫᱟᱲᱮᱭᱟᱜᱼᱟ ᱢᱮᱱᱛᱮ ᱢᱚᱱᱮ ᱨᱮ ᱜᱟᱹᱦᱤᱨ ᱯᱟᱹᱛᱭᱟᱹᱣ ᱛᱟᱦᱮᱸᱭᱮᱱᱟ? ᱛᱤᱥ ᱫᱚ ᱢᱩᱞᱤᱭᱟᱹ ᱵᱚᱱ ᱵᱟᱹᱜᱤ ᱛᱮ, ᱱᱟᱢᱟᱞ ᱠᱟᱹᱢᱤ ᱵᱚᱱ ᱮᱨᱮᱲ ᱛᱮ, ᱟᱵᱚ ᱛᱮ ᱟᱵᱚ ᱦᱚᱸ ᱠᱤᱥᱟᱹᱬ ᱵᱮᱱᱟᱜ ᱵᱚᱱ ᱨᱤᱠᱟᱹᱭᱟ? ᱮᱴᱟᱜ ᱪᱤᱠᱤᱛᱮ ᱟᱵᱚᱣᱟᱜ ᱟᱲᱟᱝ ᱜᱟᱲ ᱢᱟᱜᱚᱜ ᱠᱟᱱ ᱧᱮᱞ ᱠᱟᱛᱮ ᱨᱮᱦᱚᱸ ᱪᱮᱫᱟᱜ ᱚᱱᱟ ᱠᱚᱛᱮ ᱜᱮ ᱚᱞ ᱨᱮ ᱨᱟᱹᱥᱠᱟᱹ ᱵᱚᱱ ᱟᱹᱭᱠᱟᱹᱣᱮᱫᱼᱟ? ᱮᱴᱟᱜ ᱪᱤᱠᱤᱛᱮ ᱚᱞ ᱵᱚᱱ ᱵᱚᱲᱦᱮᱭᱮᱱ ᱞᱮᱠᱟ ᱡᱩᱜᱽ ᱛᱟᱭᱚᱢ ᱡᱩᱜᱽ ᱟᱹᱨᱩ ᱯᱷᱮᱨᱟᱣ ᱤᱫᱤᱭᱮᱱ ᱨᱮᱦᱚᱸ ᱟᱵᱚᱣᱟᱜ ᱪᱤᱠᱤᱛᱮ ᱚᱞ ᱞᱟᱹᱜᱤᱫ ᱫᱚ ᱪᱮᱫᱟᱜ ᱵᱟᱵᱚᱱ ᱵᱚᱲᱦᱮᱜ ᱠᱟᱱᱟ? ᱡᱟᱹᱛᱤ ᱢᱟ ᱢᱤᱫᱴᱟᱝ ᱵᱚᱱ ᱞᱟᱹᱭᱩᱜᱼᱟ, ᱯᱟᱹᱨᱥᱤ ᱢᱟ ᱢᱤᱫᱴᱟᱝ ᱵᱚᱱ ᱟᱸᱜᱚᱪᱟ, ᱤᱠᱷᱟᱹᱱ ᱪᱤᱠᱤ ᱟᱯᱱᱟᱨ ᱨᱮ ᱥᱟᱱᱟᱢ ᱠᱚᱣᱟᱜ ᱩᱭᱦᱟᱹᱨ ᱛᱟᱵᱚᱱ ᱵᱷᱮᱜᱟᱨ ᱵᱷᱮᱜᱟᱨ ᱮᱱᱟ ᱪᱮᱫᱟᱜ? ᱫᱷᱚᱨᱢᱚ ᱫᱚ ᱵᱟᱭ ᱵᱤᱜᱷᱱᱟᱹᱣ ᱟᱠᱟᱫ ᱵᱚᱱᱟ, ᱟᱵᱚ ᱫᱚ ᱨᱮᱸᱜᱮᱡ ᱦᱚᱲ᱾ ᱤᱠᱷᱟᱹᱱ ᱮᱱᱦᱚᱸ ᱪᱮᱫᱟᱜ ᱟᱵᱚ ᱫᱚ ᱞᱮᱛᱟᱲ ᱜᱮ ᱨᱮᱸᱜᱮᱡ ᱱᱟᱪᱟᱨ ᱦᱚᱲ ᱠᱚ ᱞᱮᱠᱟ ᱵᱤᱨ ᱵᱩᱨᱩ ᱨᱮ ᱛᱟᱦᱮᱸ ᱠᱟᱛᱮ ᱡᱤᱭᱚᱱ ᱟᱹᱥᱩᱞᱚᱜ ᱵᱚᱱ ᱵᱚᱲᱦᱮ ᱟᱠᱟᱱᱟ? ᱪᱮᱫᱟᱜ ᱟᱵᱚᱣᱟᱜ ᱟᱹᱛᱩ ᱫᱤᱥᱚᱢ ᱨᱮᱦᱚᱸ ᱦᱟᱴ ᱵᱟᱡᱟᱨ ᱫᱚ ᱵᱟᱝ ᱦᱩᱭᱩᱜᱼᱟ? ᱟᱵᱚᱣᱟᱜ ᱦᱚᱨ ᱰᱟᱦᱟᱨ ᱛᱮᱦᱚᱸ ᱢᱟᱨᱟᱝ ᱢᱟᱨᱟᱝ ᱜᱟᱹᱰᱤ ᱢᱚᱴᱚᱨ ᱫᱚ ᱵᱟᱭ ᱫᱟᱹᱲᱟ? ᱟᱵᱚ ᱦᱚᱸ ᱯᱟᱠᱟ ᱫᱚᱞᱟᱱ ᱨᱮ ᱩᱰᱟᱹᱜ ᱵᱚᱞᱚᱱ ᱵᱟᱵᱚᱱ ᱥᱚᱵᱷᱟᱜᱼᱟ ᱪᱮᱫᱟᱜ? ᱱᱚᱝᱠᱟ ᱜᱮ ᱵᱤᱱᱫᱤ ᱞᱟᱡ ᱠᱷᱚᱱ ᱵᱷᱩᱲ ᱥᱩᱛᱟᱹᱢ ᱚᱰᱚᱠᱮᱱ ᱞᱮᱠᱟ ᱢᱤᱨᱩᱣᱟᱜ ᱟᱛᱢᱟ ᱫᱟᱨᱟᱭ ᱛᱮ ᱢᱤᱨᱩ ᱞᱟᱹᱜᱤᱫ ᱦᱚᱸ ᱠᱩᱠᱞᱤ ᱫᱚ ᱛᱤᱨᱭᱟᱹᱣ ᱨᱮᱜᱮ ᱛᱟᱦᱮᱱᱟ᱾ ᱤᱠᱷᱟᱹᱱ ᱢᱤᱨᱩ ᱴᱷᱮᱱ ᱱᱚᱣᱟ ᱠᱩᱠᱞᱤ ᱠᱚ ᱨᱮᱭᱟᱜ ᱛᱮᱞᱟ ᱵᱟᱝ ᱛᱟᱦᱮᱱ ᱠᱷᱟᱹᱛᱤᱨ ᱵᱟᱨ ᱟᱹᱲᱟᱹ ᱛᱮ ᱛᱮᱞᱟ ᱮᱢ ᱠᱟᱛᱮ ᱡᱤᱣᱤ ᱛᱟᱭ ᱟᱹᱝᱠᱩᱥ ᱞᱟᱹᱜᱤᱫ ᱮ ᱨᱤᱠᱟᱹᱭᱟ᱾ ᱟᱨ ᱚᱱᱟ ᱵᱟᱨ ᱟᱹᱲᱟᱹ ᱫᱚ ᱦᱩᱭᱩᱜ ᱠᱟᱱᱟ ᱟᱹᱨᱩ ᱯᱷᱮᱨᱟᱣ ᱟᱨ ᱡᱩᱢᱤᱫ᱾ ᱡᱩᱜᱽ ᱵᱚᱫᱚᱞᱮᱱ ᱥᱟᱶᱛᱮ ᱥᱟᱱᱟᱢ ᱠᱚᱣᱟᱜ ᱢᱚᱱᱮ ᱨᱮᱱᱟᱜ ᱩᱭᱦᱟᱹᱨ ᱟᱹᱨᱩ ᱯᱷᱮᱨᱟᱣ ᱛᱮ ᱦᱩᱭ ᱟᱵᱚᱱᱟ᱾ ᱩᱭᱦᱟᱹᱨ ᱨᱮᱱᱟᱜ ᱟᱹᱨᱩ ᱯᱷᱮᱨᱟᱣ ᱵᱮᱜᱚᱨ ᱚᱠᱟ ᱦᱚᱸ ᱟᱹᱨᱩ ᱯᱷᱮᱨᱟᱣ ᱫᱚ ᱚᱦᱚᱣᱟᱱ ᱜᱮᱭᱟ᱾ ᱩᱭᱦᱟᱹᱨ ᱨᱮᱱᱟᱜ ᱟᱹᱨᱩ ᱯᱷᱮᱨᱟᱣ ᱫᱚᱲ ᱛᱮᱜᱮ ᱡᱩᱢᱤᱫ ᱫᱟᱲᱮ ᱦᱚᱸ ᱠᱮᱴᱮᱡᱚᱜᱼᱟ᱾ ᱟᱨ ᱡᱟᱦᱟᱸ ᱨᱮ ᱡᱩᱢᱤᱫ, ᱚᱸᱰᱮ ᱫᱚ ᱚᱦᱚᱣᱟᱱ ᱞᱮᱠᱟᱱ ᱟᱹᱲᱟᱹ ᱨᱮᱭᱟᱜ ᱴᱷᱟᱶ ᱜᱮ ᱵᱟᱹᱱᱩᱜ ᱟᱱᱟ᱾ ᱡᱟᱦᱟᱸ ᱦᱤᱞᱳᱜ ᱢᱤᱫ ᱨᱚᱝ ᱛᱮ ᱨᱚᱝ ᱟᱠᱟᱱ ᱞᱮᱠᱟ ᱡᱩᱢᱤᱫ ᱩᱭᱦᱟᱹᱨ ᱢᱤᱫ ᱠᱟᱛᱮ ᱥᱟᱱᱟᱢ ᱠᱚ ᱩᱛᱱᱟᱹᱣ ᱞᱟᱹᱜᱤᱫ ᱵᱚᱱ ᱠᱩᱨᱩᱢᱩᱴᱩᱭᱟ, ᱤᱱᱟᱹ ᱦᱤᱞᱳᱜ ᱚᱣᱟᱝ ᱨᱮᱭᱟᱜ ᱚᱠᱟ ᱫᱟᱲᱮ ᱦᱚᱸ ᱩᱛᱱᱟᱹᱣ ᱨᱮᱭᱟᱜ ᱞᱟᱦᱟᱱᱛᱤ ᱰᱟᱦᱟᱨ ᱨᱮ ᱞᱟᱦᱟ ᱞᱟᱹᱜᱤᱫ ᱛᱮ ᱚᱦᱚᱜᱮ ᱴᱷᱟᱠᱮᱫ ᱫᱟᱲᱮ ᱠᱮᱵᱚᱱᱟ᱾ ᱚᱱᱟ ᱢᱟᱲᱟᱝ ᱨᱮ ᱢᱤᱢᱤᱫ ᱦᱚᱲᱟᱜ ᱢᱚᱱᱮ ᱨᱮ ᱩᱭᱦᱟᱹᱨ ᱟᱹᱨᱩ ᱯᱷᱮᱨᱟᱣ ᱞᱟᱹᱠᱛᱤᱜ ᱠᱟᱱᱟ᱾ ᱱᱚᱝᱠᱟ ᱛᱮᱞᱟ ᱮᱢ ᱠᱟᱛᱮ ᱢᱤᱨᱩ ᱫᱚ ᱟᱡᱟᱜ ᱢᱚᱱᱮ ᱟᱹᱝᱠᱩᱥ ᱞᱟᱹᱜᱤᱫ ᱮ ᱨᱤᱠᱟᱹ ᱠᱮᱫᱼᱟ᱾ ᱮᱱᱦᱚᱸ ᱢᱤᱨᱩᱭ ᱮᱢ ᱠᱮᱫ ᱛᱮᱞᱟᱛᱮ ᱢᱤᱨᱩᱣᱟᱜ ᱡᱤᱣᱤ ᱨᱟᱣᱟᱞᱮ ᱟᱹᱭᱠᱟᱹᱣ ᱠᱮᱫ ᱨᱮᱦᱚᱸ, ᱪᱮᱫᱟᱜ ᱪᱚ ᱟᱨᱦᱚᱸ ᱠᱩᱞᱤ ᱢᱟ ᱜᱷᱟᱱᱮ ᱜᱮ ᱵᱟᱹᱨᱰᱩ ᱦᱚᱭ ᱞᱮᱠᱟ, ᱰᱷᱟᱹᱣ ᱫᱟᱜ ᱞᱮᱠᱟ ᱟᱡ ᱴᱷᱮᱱ ᱛᱟᱹᱠᱤᱡ ᱨᱮᱜᱮ ᱛᱟᱦᱮᱸᱭᱮᱱᱟ᱾ ᱱᱤᱛᱚᱜ ᱫᱚ ᱱᱚᱣᱟᱭ ᱠᱩᱠᱞᱤᱭᱟ ᱢᱤᱨᱩ, ᱛᱚᱵᱮ ᱟᱹᱨᱩ ᱯᱷᱮᱨᱟᱣ ᱟᱨ ᱡᱩᱢᱤᱫ ᱫᱚ ᱟᱵᱚ ᱠᱚ ᱛᱟᱞᱟᱨᱮ ᱛᱤᱥᱚᱜ ᱦᱤᱡᱩᱜᱼᱟ? ᱢᱤᱨᱩ ᱠᱩᱠᱞᱤ ᱨᱮᱭᱟᱜ ᱯᱟᱹᱥᱤ ᱵᱟᱵᱮᱨ ᱠᱷᱚᱱ ᱨᱟᱲᱟ ᱫᱚ ᱵᱟᱭ ᱧᱟᱢ ᱠᱷᱟᱹᱛᱤᱨ ᱟᱡᱟᱜ ᱡᱤᱣᱤ ᱫᱚ ᱵᱟᱞᱮ ᱩᱢᱮᱨ ᱜᱤᱫᱽᱨᱟᱹ ᱞᱮᱠᱟ ᱠᱩᱥᱩᱫ ᱠᱩᱥᱩᱫ ᱨᱟᱜ ᱟᱛᱮ ᱢᱚᱱᱮ ᱨᱮᱱᱟᱜ ᱢᱤᱫ ᱠᱚᱬ ᱨᱮ ᱡᱟᱹᱯᱤᱫ ᱦᱟᱹᱯᱤᱭᱟᱱᱟ᱾